ᱡᱚᱦᱟᱨ ᱜᱮ ᱥᱟᱱᱟᱢ ᱠᱚ᱾ ᱛᱮᱦᱮᱧ ᱫᱚᱵᱚᱱ ᱟᱸᱡᱚᱢᱟ ᱜᱷᱟᱨᱚᱸᱡᱽ ᱨᱮ ᱪᱮᱫᱟᱜ ᱥᱩᱞᱩᱠ ᱥᱟᱹᱜᱟᱹᱭ ᱵᱟᱹᱱᱩᱜᱼᱟ, ᱠᱷᱟᱹᱯᱟᱹᱨᱤ ᱱᱮᱭᱟᱣ ᱡᱚᱲᱟᱜ ᱠᱟᱱᱟ, ᱪᱮᱫ ᱞᱮᱠᱟᱛᱮ ᱚᱱᱟ ᱵᱚᱱ ᱠᱚᱢ ᱦᱚᱪᱚ ᱫᱟᱲᱮᱭᱟᱜᱼᱟ᱾ ᱫᱮᱞᱟᱧ ᱟᱸᱡᱚᱢ ᱟᱵᱚᱱ ᱠᱟᱱᱟ ᱚᱱᱟᱜᱮ᱾ ᱤᱱᱠᱟᱹᱱ ᱠᱷᱟᱹᱯᱟᱹᱨᱤ ᱱᱮᱭᱟᱣ ᱢᱟ ᱢᱮᱱᱟᱜ ᱜᱮᱭᱟ, ᱠᱟᱢ ᱠᱟᱡᱽ ᱠᱚ ᱵᱟᱝ ᱛᱩᱞᱟᱹᱜ ᱠᱷᱟᱱ ᱢᱟ ᱤᱱᱠᱟᱹᱱ ᱢᱟ ᱢᱮᱱᱟᱜ ᱵᱟᱲᱟ ᱜᱮ ᱠᱷᱟᱹᱯᱟᱹᱨᱤ ᱱᱮᱭᱟᱣ ᱢᱟ᱾ ᱟᱨ ᱤᱱᱠᱟᱹᱱ ᱠᱷᱟᱹᱯᱟᱹᱨᱤ ᱱᱮᱭᱟᱣ ᱫᱚ ᱛᱟᱦᱮᱸ ᱦᱚᱸ ᱫᱚᱨᱠᱟᱨᱚᱜ ᱠᱟᱱ ᱜᱮᱭᱟ᱾ ᱢᱮᱱᱠᱷᱟᱱ ᱵᱟᱯᱞᱟ ᱛᱟᱭᱚᱢ ᱢᱤᱫ ᱵᱟᱨ ᱥᱮᱨᱢᱟ ᱠᱷᱟᱱ ᱜᱮ ᱟᱹᱰᱤ ᱡᱳᱨ ᱠᱷᱟᱹᱯᱟᱹᱨᱤ ᱱᱮᱭᱟᱣ ᱛᱟᱯᱟᱢ ᱠᱚ ᱪᱮᱫᱟᱜ ᱩᱰᱩᱠᱚᱜ ᱠᱟᱱᱟ? ᱪᱮᱫ ᱞᱮᱠᱟᱛᱮ ᱠᱚᱢ ᱦᱩᱭ ᱫᱟᱲᱮᱭᱟᱜᱼᱟ ᱠᱚᱢ ᱥᱮ ᱠᱚᱢ ᱠᱷᱟᱹᱯᱟᱹᱨᱤ ᱱᱮᱭᱟᱣ ᱠᱚ? ᱫᱮᱞᱟᱧ ᱟᱸᱡᱚᱢ ᱟᱵᱚᱱ ᱠᱟᱱᱟ᱾ ᱠᱷᱟᱹᱯᱟᱹᱨᱤ ᱱᱮᱭᱟᱣ ᱫᱚ ᱱᱤᱡᱮᱨ ᱵᱟᱹᱦᱩᱣᱟᱜ ᱛᱤ ᱨᱮᱭᱟᱜ ᱢᱮᱬᱦᱮᱫ ᱥᱟᱠᱚᱢ ᱨᱮᱜᱮ ᱢᱮᱱᱟᱭᱟ᱾ ᱩᱱᱤ ᱫᱚ ᱦᱩᱭᱩᱜ ᱠᱟᱱᱟ ᱢᱮᱬᱦᱮᱫ ᱥᱟᱠᱚᱢ᱾ ᱟᱫᱚ ᱚᱱᱟ ᱢᱮᱬᱦᱮᱫ ᱥᱟᱠᱚᱢ ᱡᱩᱫᱤ ᱯᱷᱟᱫᱽᱲᱟ ᱜᱮ ᱛᱟᱦᱮᱸ ᱠᱚᱜᱼᱟ ᱥᱮ, ᱠᱷᱟᱹᱯᱟᱹᱨᱤ ᱱᱮᱭᱟᱣ ᱠᱚᱦᱚᱸ ᱟᱹᱰᱤ ᱜᱟᱱ ᱜᱮ ᱩᱰᱩᱠᱚᱜᱼᱟ᱾ ᱟᱯᱮ ᱯᱮ ᱞᱚᱠᱠᱷᱚ ᱟᱠᱟᱫ ᱛᱟᱵᱚᱱᱟ ᱥᱮ ᱵᱟᱝᱟ, ᱵᱟᱲᱟᱭ ᱟᱠᱟᱫ ᱛᱟᱵᱚᱱᱟ ᱯᱮ ᱥᱮ ᱵᱟᱝᱟ, ᱚᱱᱟ ᱡᱩᱫᱤ ᱯᱷᱟᱫᱽᱲᱟ ᱜᱮ ᱛᱟᱦᱮᱱᱟ ᱥᱮ, ᱠᱷᱟᱹᱯᱟᱹᱨᱤ ᱱᱮᱭᱟᱣ ᱠᱚᱦᱚᱸ ᱟᱹᱰᱤ ᱜᱟᱱ ᱜᱮ ᱩᱰᱩᱠᱚᱜ ᱜᱮᱭᱟ᱾ ᱟᱫᱚ ᱚᱱᱟ ᱨᱮᱭᱟᱜ ᱫᱚ ᱥᱟᱫᱟ ᱥᱤᱫᱟᱹ ᱩᱯᱟᱹᱭ, ᱚᱱᱟ ᱢᱮᱬᱦᱮᱫ ᱥᱟᱠᱚᱢ ᱜᱮ ᱟᱞᱚᱯᱮ ᱯᱷᱟᱫᱽᱲᱟ ᱦᱚᱪᱚᱣᱟᱜ ᱛᱟᱵᱚᱱᱟ᱾ ᱢᱟᱱᱟᱜ ᱧᱮᱞ ᱯᱮ, ᱠᱚᱢ ᱥᱮ ᱠᱚᱢ ᱟᱹᱰᱤ ᱜᱟᱱ ᱜᱮ ᱠᱷᱟᱹᱯᱟᱹᱨᱤ ᱱᱮᱭᱟᱣ ᱠᱚᱢᱚᱜᱼᱟ᱾ ᱢᱟ ᱛᱚᱵᱮ, ᱟᱹᱞᱤᱧ ᱯᱟᱦᱴᱟ ᱠᱷᱚᱱ ᱜᱮ ᱢᱩᱪᱟᱹᱫ ᱨᱮ ᱞᱟᱥᱟᱬᱦᱮᱫ ᱜᱮ ᱜᱚᱰ ᱡᱚᱦᱟᱨ᱾ ᱢᱟ ᱛᱚᱵᱮ᱾